ᱵᱟᱹᱨᱭᱟᱹᱲ ᱥᱟᱱᱛᱟᱲᱤ ᱮᱰᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱯᱟᱲᱦᱟᱣ ᱛᱟᱺᱜᱤ ᱠᱮᱪᱮᱫ ᱟᱹᱭᱟᱹᱛ᱾ ᱛᱟᱺᱜᱤ ᱠᱮᱪᱮᱫ ᱟᱹᱭᱟᱹᱛ᱾ ᱱᱚᱣᱟ ᱛᱟᱺᱜᱤ ᱠᱮᱪᱮᱫ ᱟᱹᱭᱟᱹᱛ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱢᱤᱫ ᱦᱩᱭᱩᱜ ᱠᱟᱱᱟ ᱧᱩᱱᱩᱢ ᱯᱟᱹᱨᱤ, ᱧᱩᱱᱩᱢ ᱛᱚᱸᱜᱮ ᱟᱹᱭᱟᱹᱛ᱾ ᱧᱩᱱᱩᱢ ᱛᱚᱸᱜᱮ ᱟᱹᱭᱟᱹᱛ᱾ ᱵᱟᱨ ᱨᱮ ᱦᱩᱭᱩᱜ ᱠᱟᱱᱟ ᱜᱩᱱᱩᱱ ᱛᱚᱸᱜᱮ ᱟᱹᱭᱟᱹᱛ᱾ ᱯᱮ ᱨᱮ ᱦᱩᱭᱩᱜ ᱠᱟᱱᱟ ᱛᱚᱱᱚᱞ ᱛᱚᱸᱜᱮ ᱟᱹᱭᱟᱹᱛ᱾ ᱛᱚ ᱧᱩᱱᱩᱢ, ᱜᱩᱱᱩᱱ ᱟᱨ ᱛᱚᱱᱚᱞ, ᱱᱚᱣᱟ ᱯᱟᱹᱨᱤᱥ ᱟᱹᱲᱟᱹ ᱨᱮᱵᱚᱱ ᱯᱟᱲᱦᱟᱣ ᱟᱠᱟᱫᱼᱟ, ᱚᱠᱟ ᱫᱚ ᱚᱠᱟᱨᱮ ᱪᱮᱫ ᱠᱚ ᱢᱮᱛᱟᱜᱼᱟ᱾ ᱛᱚ ᱡᱟᱦᱟᱸᱭ ᱠᱚ ᱚᱱᱟ ᱵᱷᱤᱰᱤᱭᱳ ᱵᱟᱯᱮ ᱧᱮᱞ ᱟᱠᱟᱫ ᱛᱟᱵᱚᱱᱟ, ᱚᱱᱟ ᱧᱮᱞ ᱛᱟᱵᱚᱱ ᱯᱮ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ᱾ ᱛᱚ ᱛᱟᱺᱜᱤ ᱠᱮᱪᱮᱫ ᱟᱹᱭᱟᱹᱛ ᱫᱚ ᱱᱟᱦᱟᱜ ᱟᱵᱚ ᱯᱮ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱨᱮ ᱦᱩᱭᱩᱜ ᱠᱟᱱᱟ ᱧᱩᱱᱩᱢ ᱛᱚᱸᱜᱮ ᱟᱹᱭᱟᱹᱛ, ᱵᱟᱨ ᱨᱮ ᱦᱩᱭᱩᱜ ᱠᱟᱱᱟ ᱜᱩᱱᱩᱱ ᱛᱚᱸᱜᱮ ᱟᱹᱭᱟᱹᱛ, ᱯᱮ ᱨᱮ ᱦᱩᱭᱩᱜ ᱠᱟᱱᱟ ᱛᱚᱱᱚᱞ ᱛᱚᱸᱜᱮ ᱟᱹᱭᱟᱹᱛ᱾ ᱱᱤᱛ ᱟᱵᱚ ᱯᱟᱲᱦᱟᱣᱟ ᱧᱩᱱᱩᱢ ᱛᱚᱸᱜᱮ ᱟᱹᱭᱟᱹᱛ᱾ ᱧᱩᱱᱩᱢ ᱛᱚᱸᱜᱮ ᱟᱹᱭᱟᱹᱛ ᱫᱚ ᱢᱤᱫᱴᱟᱝ ᱟᱹᱭᱟᱹᱛ ᱧᱩᱱᱩᱢ ᱟᱹᱲᱟᱹ ᱨᱮᱭᱟᱜ ᱠᱟᱹᱢᱤᱭᱮ ᱠᱟᱹᱢᱤ ᱠᱷᱟᱱ, ᱢᱮᱱᱫᱚ ᱢᱩᱴᱟᱹᱱ, ᱥᱟᱸᱜᱟᱲ ᱵᱟᱝᱠᱷᱟᱱ ᱞᱟᱹᱭᱛᱟᱹᱱ ᱟᱹᱲᱟᱹ ᱞᱮᱠᱟᱛᱮ ᱟᱹᱭᱟᱹᱛ ᱞᱮᱱᱠᱷᱟᱱ, ᱚᱱᱟ ᱫᱚ ᱧᱩᱱᱩᱢ ᱛᱚᱸᱜᱮ ᱟᱹᱭᱟᱹᱛ ᱦᱩᱭᱩᱜᱼᱟ᱾ ᱨᱟᱹᱫᱷᱩ ᱵᱤᱱᱤᱰ ᱮ ᱯᱟᱨᱚᱢ ᱮᱱᱟᱭ᱾ ᱠᱷᱚᱵᱚᱨ ᱮᱢ ᱟᱠᱟᱫᱼᱟ, ᱜᱟᱯᱟ ᱡᱟᱹᱯᱩᱫᱟᱭ᱾ ᱟᱡ ᱮ ᱦᱤᱡᱩᱜᱼᱟ, ᱤᱧ ᱵᱟᱹᱧ ᱵᱷᱟᱹᱵᱤ ᱞᱮᱫᱟ᱾ ᱤᱧᱤᱧ ᱩᱭᱦᱟᱹᱨ ᱞᱮᱫᱼᱟ, ᱥᱟᱠᱨᱟᱛ ᱨᱮᱫᱚᱧ ᱞᱩᱜᱽᱲᱤ ᱠᱟᱭᱟ᱾ ᱛᱚᱵᱮ ᱱᱚᱣᱟ ᱱᱚᱝᱠᱟᱱᱟᱜ ᱠᱚᱫᱚ ᱟᱵᱚ ᱧᱩᱱᱩᱢ ᱛᱚᱸᱜᱮ ᱟᱹᱭᱟᱹᱛ ᱢᱮᱱᱛᱮ ᱵᱚᱱ ᱧᱩᱢ ᱧᱟᱢ ᱫᱟᱲᱮᱭᱟᱜᱼᱟ᱾ ᱛᱚᱵᱮ ᱱᱤᱛᱚᱜ ᱫᱚ ᱤᱱᱟᱹ ᱛᱟᱭᱚᱢ ᱵᱚᱱ ᱯᱟᱲᱦᱟᱜᱼᱟ ᱜᱩᱱᱩᱱ ᱛᱚᱸᱜᱮ ᱟᱹᱭᱟᱹᱛ᱾ ᱜᱩᱱᱩᱱ ᱛᱚᱸᱜᱮ ᱟᱹᱭᱟᱹᱛ ᱫᱚ ᱢᱤᱫᱴᱟᱝ ᱟᱹᱭᱟᱹᱛ ᱜᱩᱱᱩᱱ ᱨᱮᱭᱟᱜ ᱮ ᱠᱟᱹᱢᱤ ᱠᱷᱟᱱ, ᱢᱮᱱᱫᱚ ᱟᱹᱭᱟᱹᱛ ᱨᱮ ᱛᱟᱦᱮᱱ ᱧᱩᱱᱩᱢ ᱟᱨ ᱵᱟᱝ ᱩᱱᱩᱢ ᱨᱮᱭᱟᱜ ᱥᱤᱨᱟᱹ ᱞᱮᱠᱟᱛᱮ ᱵᱮᱣᱦᱟᱨᱚᱜ ᱠᱷᱟᱱ, ᱚᱱᱟ ᱟᱹᱭᱟᱹᱛ ᱫᱚ ᱜᱩᱱᱩᱱ ᱛᱚᱸᱜᱮ ᱟᱹᱭᱟᱹᱛ ᱠᱚ ᱢᱮᱛᱟᱜᱼᱟ᱾ ᱱᱤᱪᱚᱞ ᱡᱮᱢᱚᱱ ᱡᱟᱦᱟᱸᱭ ᱦᱚᱲᱟᱜ ᱡᱟᱦᱮᱨ ᱵᱚᱸᱜᱟ ᱨᱮ ᱯᱟᱹᱛᱭᱟᱹᱣ ᱵᱟᱹᱱᱩᱜᱼᱟ, ᱩᱱᱤ ᱫᱚ ᱥᱟᱱᱛᱟᱲ ᱫᱚᱭ ᱵᱟᱝ ᱠᱟᱱᱟ᱾ ᱡᱟᱦᱟᱸᱭ ᱦᱚᱲ ᱜᱩᱡᱩᱜ ᱵᱟᱭ ᱵᱚᱛᱚᱨᱟᱜᱼᱟ, ᱩᱱᱤ ᱫᱚ ᱚᱠᱚᱭ ᱵᱚᱛᱚᱨ ᱚᱪᱚ ᱫᱟᱲᱮᱭᱟᱭᱟ? ᱛᱚ, ᱱᱚᱜᱼᱚ ᱱᱚᱝᱠᱟᱱᱟᱜ ᱫᱚ ᱱᱚᱣᱟ ᱫᱚ ᱜᱩᱱᱩᱱ ᱛᱚᱸᱜᱮ ᱟᱹᱭᱟᱹᱛ ᱢᱮᱱᱛᱮ ᱵᱚᱱ ᱢᱮᱛᱟᱜ ᱠᱟᱱᱟ᱾ ᱤᱱᱟᱹ ᱛᱟᱭᱚᱢ ᱛᱚᱱᱚᱲ ᱛᱚᱸᱜᱮ ᱟᱹᱭᱟᱹᱛ᱾ ᱢᱤᱫᱴᱟᱝ ᱟᱹᱭᱟᱹᱛ ᱛᱚᱱᱚᱲ ᱛᱚᱸᱜᱮᱭᱟᱜ ᱦᱩᱭ ᱠᱚᱜ ᱠᱷᱟᱱ, ᱢᱮᱱᱫᱚ ᱠᱟᱱᱣᱟ ᱨᱮᱭᱟᱜ ᱚᱠᱛᱚ, ᱴᱷᱟᱶ, ᱚᱡᱮ, ᱞᱟᱜᱟᱛ, ᱚᱨᱡᱚ, ᱩᱫᱤᱥ, ᱛᱩᱞᱟᱹᱡᱚᱠᱷᱟ ᱮᱢᱟᱱ ᱞᱟᱹᱭ ᱠᱷᱟᱱᱮ, ᱩᱱᱤ ᱟᱹᱭᱟᱹᱛ ᱫᱚ ᱛᱚᱱᱚᱲ ᱛᱚᱸᱜᱮ ᱟᱹᱭᱟᱹᱛ ᱢᱮᱱᱛᱮ ᱢᱮᱱᱚᱜᱚᱜᱼᱟ᱾ ᱡᱮᱢᱚᱱ ᱱᱚᱰᱮ ᱚᱠᱛᱚ, ᱩᱱᱩᱢᱚᱜ ᱚᱠᱛᱚ ᱨᱮᱫᱚ ᱪᱮᱫ ᱦᱚᱸ ᱵᱟᱢ ᱦᱟᱛᱣᱟ ᱧᱟᱢᱟ᱾ ᱴᱷᱟᱶ, ᱡᱟᱦᱟᱸ ᱨᱮᱜᱮ ᱞᱟᱸᱜᱟᱢ ᱵᱩᱡᱷᱟᱹᱣᱟ, ᱚᱸᱰᱮ ᱜᱮ ᱡᱤᱨᱟᱹᱜ ᱢᱮ᱾ ᱚᱡᱮ, ᱟᱢᱮᱢ ᱠᱟᱹᱭ ᱠᱟᱜᱼᱟ, ᱰᱟᱸᱰᱚᱢ ᱮᱢ ᱛᱮᱜᱮ ᱦᱩᱭ ᱟᱢᱟ᱾ ᱞᱟᱜᱟᱫ, ᱟᱢᱮᱢ ᱚᱞᱚᱜ ᱠᱷᱟᱱ ᱠᱷᱚᱨᱚᱪ ᱫᱩᱧ ᱮᱢᱟᱢ ᱜᱮᱭᱟ᱾ ᱚᱨᱡᱚ, ᱜᱤᱫᱟᱹᱨᱮᱢ ᱥᱮᱪᱮᱫ ᱥᱮᱭᱟᱱ ᱠᱟᱭ ᱠᱷᱟᱱ ᱢᱤᱫ ᱫᱤᱱ ᱫᱚ ᱵᱮᱥ ᱦᱚᱲᱚᱜ ᱟᱭ᱾ ᱩᱫᱤᱥ, ᱪᱟᱛᱚᱢ ᱥᱟᱵ ᱛᱟᱨᱟ ᱠᱟᱜ ᱢᱮ, ᱪᱟᱛᱚᱢ ᱥᱟᱵ ᱛᱟᱨᱟ ᱠᱟᱜ ᱢᱮ, ᱯᱟᱪᱷᱮ ᱫᱟᱜᱽ᱾ ᱛᱩᱞᱟᱹᱡᱚᱠᱷᱟ, ᱟᱡ ᱢᱟ ᱱᱤᱱᱟᱹᱜ ᱮ ᱡᱚᱢ ᱠᱮᱜᱼᱟ, ᱟᱡ ᱫᱟᱫᱟ ᱫᱚ ᱟᱨᱦᱚᱸ ᱰᱷᱮᱨᱮ ᱡᱚᱢᱟ᱾ ᱛᱚᱵᱮ ᱱᱚᱜᱼᱚ ᱱᱚᱝᱠᱟ ᱟᱵᱚ ᱛᱟᱺᱜᱤ ᱠᱮᱪᱮᱫ ᱟᱹᱭᱟᱹᱛ ᱨᱮᱫᱚ ᱱᱚᱜᱼᱚ ᱱᱚᱝᱠᱟᱱᱟᱜ ᱫᱚ ᱟᱵᱚ ᱛᱟᱺᱜᱤ ᱠᱮᱪᱮᱫ ᱟᱹᱭᱟᱹᱛ ᱵᱚᱱ ᱢᱮᱛᱟᱜ ᱠᱟᱱᱟ᱾ ᱱᱮᱠᱥᱴ ᱟᱵᱚ ᱵᱚᱱ ᱯᱟᱲᱦᱟᱣᱟ ᱱᱟᱦᱟᱜ ᱟᱹᱭᱟᱹᱛ ᱨᱮ ᱟᱹᱲᱟᱹ ᱫᱚᱲᱚᱢᱚᱜ ᱨᱮᱭᱟᱜ ᱞᱮᱠ᱾ ᱛᱚᱵᱮ ᱢᱟ, ᱡᱟᱦᱟᱸᱭ ᱠᱚ ᱱᱚᱣᱟ ᱪᱮᱱᱮᱞ ᱯᱮ ᱧᱮᱞᱮᱫ ᱛᱟᱵᱚᱱᱟ, ᱩᱱᱠᱩ ᱠᱚᱫᱚ ᱥᱟᱨᱦᱟᱣ᱾ ᱢᱟ ᱛᱚᱵᱮ ᱤᱱᱟᱹᱜ ᱜᱮ ᱛᱮᱦᱮᱧ ᱫᱚ ᱱᱚᱰᱮ ᱵᱚᱱ ᱢᱩᱪᱟᱹᱫᱟ᱾